ᱵᱚᱭᱦᱟ ᱞᱮᱠᱟ ᱜᱮ ᱯᱟᱞᱮ ᱞᱤᱧ ᱧᱮᱞᱚᱜ ᱠᱟᱱᱟ, ᱦᱚᱲ ᱠᱚ ᱢᱮᱱᱟ ᱟᱹᱞᱤᱧ ᱫᱚ ᱵᱚᱭᱦᱟ ᱵᱚᱭᱦᱟ ᱜᱮᱞᱤᱧ ᱧᱮᱞᱚᱜᱼᱟ᱾ ᱦᱳᱭ, ᱤᱧ ᱱᱩᱭ ᱦᱟᱸᱥᱫᱟ ᱠᱟᱱᱟᱭ ᱟᱨ ᱤᱧ ᱦᱚᱸ ᱵᱟᱹᱧ ᱩᱭᱦᱟᱹᱨ ᱞᱮᱫᱟ ᱡᱮ ᱤᱧᱤᱡ ᱵᱚᱭᱦᱟ ᱢᱟᱱᱮ ᱩᱱᱟᱹᱜ ᱫᱩᱠ ᱠᱚᱥᱴᱚ ᱠᱟᱛᱮ ᱵᱤᱫᱮᱥ ᱨᱮ ᱢᱮᱱᱟᱭᱟ᱾ ᱥᱴᱮᱴᱟᱥ ᱨᱮ ᱤᱧ ᱫᱟᱠᱟᱧ ᱫᱚᱦᱚ ᱞᱟᱜᱼᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱞᱮᱴ ᱨᱮ ᱪᱷᱤᱞᱠᱟᱹᱣ ᱯᱨᱳᱜᱨᱟᱢ ᱤᱧ ᱥᱮᱴᱮᱨ ᱟᱠᱟᱱᱟ, ᱵᱞᱚᱜᱤᱝ ᱦᱚᱸ ᱞᱮᱴ ᱨᱤᱧ ᱥᱴᱟᱨᱴ ᱮᱜᱼᱟ, ᱩᱱᱟᱹᱜ ᱞᱮᱴ ᱠᱤ 9:30 ᱵᱟᱡᱮ᱾ ᱟᱨ ᱱᱚᱣᱟ ᱫᱚ ᱮᱱᱴᱨᱟᱱᱥ ᱠᱟᱱᱟ᱾ ᱛᱚ ᱱᱤᱛᱚᱜ ᱱᱟᱦᱟᱜ ᱞᱮ ᱥᱮᱱᱚᱜ ᱞᱟᱹᱜᱤᱫ ᱥᱴᱮᱡ ᱴᱷᱮᱱ, ᱪᱚᱞᱚ ᱥᱮᱴᱮᱨ ᱞᱮᱱ ᱜᱮᱵᱚᱱ᱾ ᱥᱯᱮᱥᱟᱞᱤ ᱞᱚᱠᱷᱚᱱ ᱫᱟ ᱥᱟᱞᱟᱜ, ᱢᱟᱱᱮ, ᱱᱤᱛᱚᱜ ᱜᱮ ᱡᱚᱠᱷᱚᱱᱤᱧ ᱛᱟᱦᱮᱸ ᱞᱮᱱᱟ, ᱢᱮᱥᱮᱡᱽ ᱵᱟᱲᱟᱭᱮᱫ ᱛᱟᱦᱮᱸᱱ ᱠᱤ, "ᱵᱟᱹᱵᱩ, ᱪᱮᱫ ᱞᱮᱠᱟ ᱢᱮᱱᱟᱢᱟ, ᱪᱮᱫ ᱞᱮᱠᱟ ᱫᱚ ᱵᱟᱝ?" ᱢᱤᱫᱴᱟᱝ ᱡᱤᱱᱤᱥ ᱤᱧ ᱢᱟᱱᱟ ᱞᱮᱫᱟ, ᱡᱚᱢᱟᱜ ᱡᱤᱱᱤᱥ ᱥᱴᱮᱴᱟᱥ ᱨᱮ ᱟᱞᱚᱢ ᱫᱚᱦᱚᱭᱟ, ᱡᱚᱢᱟᱜ ᱵᱟᱹᱧ ᱧᱟᱢᱮᱜᱼᱟ᱾ ᱛᱚ ᱱᱩᱠᱩ ᱠᱚᱣᱟᱜ ᱣᱤᱥ ᱛᱮ ᱡᱟ ᱦᱳ ᱵᱮᱥ ᱛᱤᱧ ᱥᱮᱴᱮᱨ ᱟᱠᱟᱱᱟ᱾ ᱛᱮᱦᱮᱧ ᱞᱮ ᱧᱟᱯᱟᱢ ᱟᱠᱟᱱᱟ ᱪᱤᱞᱠᱟᱹᱣ ᱨᱮ, ᱟᱹᱰᱤ ᱜᱟᱱ ᱞᱮ ᱮᱱᱡᱚᱭᱟ᱾ ᱥᱟᱹᱨᱤ ᱜᱮ, ᱢᱟᱱᱮ, ᱤᱧ ᱦᱚᱸ ᱵᱟᱹᱧ ᱩᱭᱦᱟᱹᱨ ᱞᱮᱫᱟ ᱡᱮ ᱤᱧᱤᱡ ᱵᱚᱭᱦᱟ, ᱢᱟᱱᱮ, ᱩᱱᱟᱹᱜ ᱫᱩᱠ ᱠᱚᱥᱴᱚ ᱠᱟᱛᱮ ᱵᱤᱫᱮᱥ ᱨᱮ ᱢᱮᱱᱟᱭᱟ᱾ ᱥᱴᱮᱴᱟᱥ ᱨᱮ ᱤᱧ ᱫᱟᱠᱟᱧ ᱫᱚᱦᱚ ᱞᱟᱜᱼᱟ, ᱢᱟᱱᱮ, ᱯᱚᱨᱮ ᱛᱤᱧ ᱨᱤᱭᱟᱞᱟᱭᱤᱡᱽ ᱠᱮᱜᱼᱟ ᱡᱮ ᱵᱟᱝᱟ, ᱱᱚᱣᱟ ᱫᱚ ᱴᱷᱤᱠ ᱵᱟᱹᱧ ᱠᱟᱹᱢᱤ ᱠᱮᱫᱟ᱾ ᱯᱚᱨᱮ ᱛᱮ ᱟᱹᱞᱤᱧ ᱛᱟᱞᱟ ᱨᱮ ᱜᱟᱞᱢᱟᱨᱟᱣ ᱦᱩᱭᱱᱟ᱾ ᱦᱳᱭ᱾ ᱴᱷᱤᱠ ᱜᱮᱭᱟ, ᱡᱟᱦᱟᱸ ᱨᱮᱜᱮ ᱢᱮᱱᱟᱢᱟ, ᱱᱟᱯᱟᱭ ᱛᱮ ᱛᱟᱦᱮᱱ ᱢᱮ, ᱵᱮᱥ ᱛᱟᱦᱮᱱ ᱢᱮ ᱟᱨ ᱵᱮᱥ ᱛᱮᱜᱮ ᱨᱩᱣᱟᱹᱲ ᱦᱤᱡᱩᱜ ᱢᱮ᱾ ᱟᱹᱰᱤ ᱡᱟᱦᱟᱸ ᱧᱮᱞ ᱨᱩᱣᱟᱹᱲᱮᱫ ᱠᱚᱣᱟᱧ ᱡᱚᱛᱚ ᱦᱚᱲ ᱢᱟᱲᱟᱝ ᱞᱮᱠᱟ ᱜᱮ ᱟᱹᱰᱤ ᱠᱩᱥᱤ, ᱟᱨ ᱡᱟᱦᱟᱸ ᱥᱟᱠᱥᱮᱥ ᱤᱧ ᱧᱟᱢ ᱟᱠᱟᱫ, ᱚᱱᱟ ᱦᱚᱸ ᱱᱩᱠᱩ ᱫᱟᱫᱟ ᱛᱟᱠᱚ ᱵᱟᱠᱷᱨᱟ ᱯᱨᱟᱩᱰ ᱨᱮᱭᱟᱜ ᱠᱟᱛᱷᱟ ᱠᱟᱱ ᱜᱮᱭᱟ, ᱜᱚᱨᱚᱵᱽ ᱨᱮᱭᱟᱜ ᱠᱟᱛᱷᱟ ᱠᱟᱱᱟ᱾ ᱚᱱᱟᱜᱮ᱾ ᱥᱟᱹᱨᱤ ᱜᱮ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ ᱟᱞᱮ ᱞᱟᱹᱜᱤᱫ᱾ ᱟᱞᱮ ᱵᱚᱭᱦᱟ ᱩᱱᱟᱹᱜ ᱥᱟᱺᱜᱤᱧ ᱫᱤᱥᱚᱢ ᱠᱷᱚᱱ ᱟᱵᱚᱨᱮᱱ ᱡᱟᱦᱟᱸ ᱛᱤᱱᱟᱹᱜ ᱜᱮ ᱴᱨᱟᱭᱤᱵᱽ ᱢᱮᱱᱟᱜ ᱠᱚᱣᱟ, ᱛᱤᱱᱟᱹᱜ ᱯᱨᱚᱠᱟᱨ ᱨᱮᱱᱟᱜ ᱢᱮᱱᱟᱜ ᱠᱚᱣᱟ ᱥᱟᱣᱩᱛᱷ ᱟᱯᱷᱨᱤᱠᱟ ᱨᱮ, ᱩᱱᱠᱩ ᱴᱷᱮᱱ ᱠᱷᱚᱱ ᱠᱚᱵᱷᱨᱮᱡᱽ ᱦᱟᱛᱟᱣ ᱠᱟᱛᱮ ᱦᱮᱡ ᱟᱠᱟᱱᱟ᱾ ᱟᱹᱰᱤ ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱯᱨᱳᱜᱨᱟᱢ ᱛᱮᱦᱮᱧ ᱫᱚ ᱧᱮᱞ ᱤᱧ ᱟᱹᱰᱤ ᱫᱤᱱ ᱯᱚᱨᱮ ᱞᱮᱠᱷᱟᱱ ᱚᱰᱤᱭᱮᱱᱥ᱾ ᱢᱟᱨᱥᱟᱞ ᱵᱚᱭᱦᱟ ᱦᱚᱸ ᱦᱮᱡ ᱟᱠᱟᱱᱟ ᱟᱨ ᱰᱚᱞᱤ ᱦᱤᱞᱤ ᱦᱚᱸ ᱦᱮᱡ ᱟᱠᱟᱱᱟ᱾ ᱚᱸᱰᱮ ᱢᱮᱱᱟᱭᱟ, ᱛᱚ ᱚᱸᱰᱮ ᱵᱤᱡᱤ ᱢᱮᱱᱟᱭᱟ᱾ ᱱᱚᱰᱮ ᱯᱷᱟᱥᱴ ᱴᱟᱭᱤᱢ ᱥᱟᱶᱛᱮ ᱧᱮᱞᱮᱫ ᱠᱟᱱᱟ ᱥᱮ ᱥᱮᱠᱮᱱᱰ ᱴᱟᱭᱤᱢ ᱱᱚᱣᱟ ᱫᱚ? ᱥᱮᱠᱮᱱᱰ ᱴᱟᱭᱤᱢ ᱥᱮ? ᱦᱳᱭ, ᱥᱮᱠᱮᱱᱰ ᱴᱟᱭᱤᱢ ᱥᱟᱶᱛᱮ ᱧᱮᱞᱮᱫ ᱠᱟᱱᱟ᱾ ᱟᱨ ᱱᱩᱠᱤᱱ ᱵᱮᱥᱴ ᱣᱤᱥ ᱤᱧ ᱮᱢᱟ ᱠᱤᱱᱟ, ᱟᱹᱠᱤᱱᱟᱜ ᱡᱤᱵᱚᱱ ᱨᱮ ᱟᱹᱰᱤ ᱥᱩᱠ ᱥᱟᱱᱛᱤ ᱛᱟᱦᱮᱱ ᱢᱟ᱾ ᱟᱨ ᱟᱯᱷᱨᱤᱠᱟ ᱠᱷᱚᱱ ᱟᱹᱜᱩ ᱠᱚᱢ ᱥᱮ ᱵᱟᱝ? ᱦᱳᱭ, ᱟᱯᱷᱨᱤᱠᱟ ᱠᱷᱚᱱᱟᱜ᱾ ᱥᱩᱠ ᱥᱟᱱᱛᱤ᱾ ᱥᱩᱠ ᱥᱟᱱᱛᱤ᱾ ᱦᱚᱸ, ᱟᱹᱜᱩ ᱠᱟᱜ ᱚᱸᱰᱮᱱᱟᱜ ᱥᱩᱠ ᱥᱟᱱᱛᱤ᱾ ᱤᱧ ᱦᱚᱸ ᱞᱟᱹᱭ᱾ ᱦᱳᱭ, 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 ᱦᱳᱭ᱾ ᱟᱫᱚ ᱡᱚᱛᱚ ᱨᱮ ᱵᱞᱮᱠ ᱥᱩᱠ ᱥᱟᱱᱛᱤ᱾ ᱵᱞᱮᱠ ᱥᱩᱠ ᱥᱟᱱᱛᱤ, ᱟᱞᱮ ᱫᱚ ᱵᱞᱮᱠ ᱜᱮ᱾ ᱦᱳᱭ, ᱦᱳᱭ, ᱵᱞᱮᱠ ᱜᱮ, ᱵᱞᱮᱠ ᱜᱮ᱾ Black magic. Dress ᱦᱚᱸ ᱵᱞᱮᱠ, ᱵᱞᱮᱠ ᱵᱟᱝ? ᱟᱪᱪᱷᱟ᱾ ᱮᱠᱫᱚᱢ, ᱮᱠᱫᱚᱢ᱾ ᱛᱚ ᱯᱟᱨᱯᱷᱚᱨᱢᱮᱱᱥ ᱨᱮ ᱛᱮᱦᱮᱧ ᱡᱚᱛᱚ ᱦᱚᱲ ᱞᱮ ᱧᱮᱞᱟ, ᱮᱱᱡᱚᱭᱟᱞᱮ ᱪᱤᱞᱠᱟᱹᱣ ᱨᱮ᱾ ᱦᱳᱭ, ᱦᱳᱭ, ᱮᱠᱫᱚᱢ, ᱮᱠᱫᱚᱢ᱾ ᱛᱚ ᱟᱯᱷᱨᱤᱠᱟ ᱜᱮ ᱵᱤᱱ ᱧᱮᱞ ᱞᱮᱫᱟ ᱥᱮ ᱵᱟᱝ? ᱦᱳᱭ, ᱵᱚᱛᱚᱨ ᱢᱮᱱᱟᱜᱼᱟ ᱥᱮ ᱵᱟᱝ? ᱮᱠ ᱢᱤᱱᱤᱴ ᱦᱚᱸ ᱵᱟᱹᱧ ᱢᱤᱥ ᱞᱮᱜᱼᱟ᱾ ᱯᱩᱨᱟᱹ ᱠᱟ ᱯᱩᱨᱟᱹ ᱢᱮᱱᱮ ᱫᱮᱠᱷᱟ᱾ ᱤᱧ ᱦᱚᱸ ᱡᱚᱛᱚᱣᱟᱜ ᱵᱷᱤᱰᱤᱭᱳᱧ ᱧᱮᱞ ᱠᱟᱜᱼᱟ ᱟᱨ ᱟᱹᱰᱤ ᱨᱟᱹᱥᱠᱟᱹᱧ ᱵᱩᱡᱷᱟᱹᱣᱟ᱾ ᱰᱮᱞᱤ ᱜᱮ ᱟᱹᱞᱤᱧ ᱫᱚ ᱱᱚᱣᱟ ᱵᱷᱤᱰᱤᱭᱳ ᱫᱚ ᱰᱮᱞᱤ ᱜᱮᱞᱤᱧ ᱧᱮᱞᱟ᱾ ᱟᱪᱪᱷᱟ, ᱟᱪᱪᱷᱟ, ᱡᱟ ᱦᱳ, ᱚᱱᱟ ᱠᱷᱟᱹᱛᱤᱨ ᱟᱹᱰᱤ ᱜᱟᱱ ᱥᱟᱠᱥᱮᱥ ᱤᱧ ᱧᱟᱢ ᱠᱮᱜᱼᱟ᱾ ᱛᱚ ᱚᱱᱠᱟ ᱜᱮ ᱢᱟᱲᱟᱝ ᱥᱮᱫ ᱡᱚᱛᱚ ᱦᱚᱲ ᱟᱞᱮ ᱠᱩᱨᱩᱢᱩᱴᱩᱭᱟᱞᱮ, ᱤᱧᱟᱹᱜ ᱡᱟᱭᱜᱟ ᱨᱮ ᱤᱧ, ᱱᱩᱠᱤᱱᱟᱜ ᱡᱟᱭᱜᱟ ᱨᱮ ᱱᱩᱠᱤᱱ, ᱢᱟᱲᱟᱝ ᱥᱮᱫ ᱞᱮ ᱞᱟᱦᱟᱜᱼᱟ᱾ ᱮᱭ ᱚᱧᱡᱚᱞᱤ, ᱚᱧᱡᱚᱞᱤ, ᱦᱤᱡᱩᱜ ᱢᱮ᱾ ᱡᱚᱦᱟᱨ, ᱡᱚᱦᱟᱨ᱾ ᱡᱚᱦᱟᱨ ᱜᱮ᱾ ᱟᱹᱰᱤ ᱫᱤᱱ ᱵᱟᱫ ᱫᱤᱱ ᱤᱧ ᱧᱮᱞ ᱧᱟᱢ ᱠᱟᱱᱟ ᱟᱢᱟᱜ ᱵᱷᱤᱰᱤᱭᱳ, ᱚᱱᱟ ᱤᱭᱟᱹ᱾ ᱟᱹᱰᱤ ᱟᱹᱰᱤ ᱥᱟᱨᱦᱟᱣ᱾ ᱥᱟᱹᱨᱤ ᱥᱟᱹᱨᱤ ᱜᱚ᱾ इनको लेके जाना चाहिए। ᱟᱨ ᱡᱚᱦᱟᱨ ᱟᱨ ᱵᱟᱵᱚ, ᱥᱚᱨᱤ, ᱵᱟᱵᱚ ᱥᱟᱱᱛᱟᱞᱤ ᱮᱱᱴᱟᱨᱴᱮᱱᱢᱮᱱᱴ ᱪᱮᱱᱮᱞ ᱨᱮ ᱟᱹᱵᱤᱱ ᱡᱚᱛᱚ ᱦᱚᱲᱟᱜ ᱥᱟᱹᱜᱩᱱ ᱫᱟᱨᱟᱢ᱾ ᱜᱟᱛᱮ ᱠᱚ, जितनी तारीफ करूं उतना कम है, तो मैं स्पीचलेस हूँ इनसे मिलके बहुत अच्छा लगा। बहुत टाइम बाद हम शायद 2 साल पहले मिले थे, 2 साल। 2 साल, हाँ, 2 साल पहले आप मेरे इंटरव्यू के लिए आए थे उस टाइम। गाइस, तब बहुत ये थे जब हम मिले थे, पर अब जहाँ हैं आप, बहुत अच्छा लगता है आपको देख के। देखिए कितना हाइट हो गया। लेकिन मेरा सिस्टर है, अच्छा है, हाँ, हमेशा सपोर्ट करता है। बहुत, बहुत अच्छा है। मेरे को हमेशा बहुत आपको देख के बहुत अच्छा लगता है। अच्छा लगता है ना? ᱵᱟᱝ, ᱥᱟᱱᱛᱟᱲ ᱛᱮ᱾ ᱟᱹᱵᱤᱱ ᱧᱮᱞᱛᱮ ᱟᱹᱰᱤ ᱠᱩᱥᱤ ᱜᱤᱧ ᱵᱩᱡᱷᱟᱹᱣ ᱠᱟᱱᱟ, ᱢᱟᱱᱮ ᱟᱹᱰᱤ, ᱢᱟᱱᱮ ᱟᱹᱰᱤ ᱵᱮᱥ ᱠᱟᱹᱢᱤ ᱠᱚᱨᱟᱣ ᱠᱟᱱᱟ ᱵᱤᱱ᱾ ᱱᱚᱜᱼᱚ ᱱᱚᱝᱠᱟ ᱜᱮ ᱢᱟᱲᱟᱝ ᱞᱟᱦᱟ ᱵᱤᱱ ᱪᱟᱞᱟᱜ ᱵᱤᱱ, ᱦᱮᱸ ᱥᱮ? ᱟᱨᱚ ᱯᱩᱨᱟᱹ ᱥᱤᱨᱯ ᱟᱯᱷᱨᱤᱠᱟ ᱫᱚ ᱵᱟᱝ, ᱯᱩᱨᱟᱹ ᱣᱟᱨᱞᱰ ᱴᱩᱨ ᱠᱚᱨᱟᱣ ᱵᱤᱱ, ᱡᱟᱦᱟᱸ ᱛᱤᱱᱟᱹᱜ ᱯᱞᱟᱱᱮᱴ ᱠᱚ ᱢᱮᱱᱟᱜ, ᱟᱨᱚ ᱟᱱᱛᱚᱨᱤᱠᱥ ᱨᱮᱦᱚᱸ ᱪᱟᱞᱟᱜ ᱵᱤᱱ, ᱡᱟᱦᱟᱸ ᱢᱚᱱ ᱠᱩᱥᱤ ᱚᱱᱟ ᱠᱚᱨᱟᱣ ᱵᱤᱱ, ᱵᱟᱥ᱾ ᱟᱨ ᱪᱮᱫ ᱴᱷᱤᱠ ᱜᱮᱭᱟ, ᱟᱢᱟᱜ ᱣᱤᱥ ᱤᱧ ᱯᱩᱨᱟᱹᱣᱟ ᱢᱤᱫ ᱫᱤᱱ, ᱴᱷᱤᱠ ᱜᱮᱭᱟ, ᱪᱚᱞᱚ᱾ ᱟᱨ ᱱᱚᱰᱮ, ᱟᱨᱮ ᱵᱟᱵᱟ, कौन, कौन? मुझे ना 5 दिन हुआ आके अफ्रीका से, और मुझे इतना सरप्राइज मिल रहा है, मैं सबसे मिल रहा हूँ। मतलब जिनके चल रहा है क्या? हाँ। सबको जोहार। आप मेरा अफ्रीका वीडियो देखे थे? हाँ, देख रहे थे। कैसा लग रहा था? मजा आ रहा था? आप बताइए, वहाँ जाके कैसा लगा? वहाँ जाके बहुत अच्छा लगा, नया नया चीज़ एक्सपीरियंस किए। और ससरोज भी खाया मैंने। ससरोज ᱤᱧ ᱡᱚᱢ ᱟᱠᱟᱫ ᱠᱚᱣᱟ, ससरोज। You know, ससरोज जो इसमें घूमते हैं, तो उसी को मैं उसका पकड़ने का प्रोसेस सीख के आया हूँ, जो एक दिन पकड़ेंगे सब लोग मिलके। क्या तुम ज्वाइन करना चाहोगे? ससुर चाबी। सीरियसली? ओके, तो वेजिटेरियन का सोचना पड़ेगा। चलो, thank you, और एंजॉय करेंगे बहुत आज हम लोग। ᱛᱚ ᱱᱚᱰᱮ ᱤᱧ ᱦᱩᱰᱤᱧ ᱢᱤᱥᱨᱟᱧ ᱢᱮᱱᱟᱭᱟ, ᱨᱟᱱᱤ ᱫᱮᱵᱜᱚᱱ᱾ ᱟᱨ ᱵᱚᱭᱦᱟ ᱞᱮᱠᱟ ᱜᱮ ᱯᱟᱞᱮ ᱞᱤᱧ ᱧᱮᱞᱚᱜ ᱠᱟᱱᱟ, ᱦᱚᱲ ᱠᱚ ᱢᱮᱱᱟ ᱟᱹᱞᱤᱧ ᱫᱚ ᱵᱚᱭᱦᱟ ᱵᱚᱭᱦᱟ ᱜᱮᱞᱤᱧ ᱧᱮᱞᱚᱜᱼᱟ᱾ ᱦᱳᱭ, ᱱᱩᱭ ᱦᱟᱸᱥᱫᱟ ᱠᱟᱱᱟᱭ ᱟᱨ ᱤᱧ ᱯᱩᱨᱱᱚ ᱦᱟᱸᱥᱫᱟ ᱠᱟᱱᱟᱭ, ᱛᱚ ᱚᱱᱟ ᱞᱟᱹᱜᱤᱫ ᱟᱹᱞᱤᱧ ᱫᱚ ᱵᱚᱭᱦᱟ ᱟᱹᱞᱤᱧ᱾ ᱵᱚᱭᱦᱟ ᱟᱹᱞᱤᱧ᱾ ᱛᱚ ᱟᱨ ᱫᱟᱫᱟ ᱩᱱᱟᱹᱜ ᱫᱤᱱ ᱯᱚᱨᱮ ᱟᱯᱷᱨᱤᱠᱟ ᱠᱷᱚᱱ ᱦᱤᱡᱩᱜ ᱮᱱᱟ, ᱛᱚ ᱟᱹᱰᱤ ᱨᱟᱹᱥᱠᱟᱹᱧ ᱵᱩᱡᱷᱟᱹᱣᱮᱫᱼᱟ ᱱᱩᱭ ᱧᱮᱞ ᱠᱟᱛᱮ᱾ ᱟᱹᱰᱤ ᱯᱟᱛᱞᱟᱭᱮᱱᱟᱭ ᱱᱩᱭ ᱚᱸᱰᱮ ᱪᱟᱞᱟᱣ ᱠᱟᱛᱮ᱾ ᱟᱨ ᱪᱮᱫ ᱠᱚ ᱞᱟᱹᱭᱟ, ᱱᱩᱭ ᱡᱚᱢ ᱫᱚᱨᱠᱟᱨ ᱱᱤᱛᱚᱜ᱾ ᱦᱳᱭ, ᱦᱳᱭ᱾ ᱟᱯᱮ ᱜᱮ ᱤᱧ ᱱᱤᱛᱚᱜ ᱚᱱᱟ ᱡᱟᱢᱥᱮᱫᱽᱯᱩᱨ ᱥᱮᱫ ᱤᱧ ᱪᱟᱞᱟᱜ, ᱪᱚᱸᱫᱚ ᱠᱟᱛᱮ ᱤᱢᱟᱹᱧ ᱢᱮ᱾ ᱟᱪᱪᱷᱟ, ᱴᱷᱤᱠ ᱜᱮᱭᱟ᱾ ᱟᱨ ᱱᱩᱭᱮ ᱢᱤᱛᱟᱹᱧ ᱠᱟᱱᱟ, ᱱᱩᱭᱮ ᱢᱤᱛᱟᱹᱧ ᱠᱟᱱᱟ, "ᱥᱟᱱᱛᱟᱲ ᱵᱮᱥ ᱴᱷᱤᱠ ᱵᱟᱹᱧ ᱨᱚᱲ ᱫᱟᱲᱮᱭᱟᱜᱼᱟ", ᱢᱮᱛᱟᱭ ᱠᱟᱹᱱᱟᱹᱧ, "ᱨᱚᱲ ᱢᱮᱥᱮ, ᱧᱮᱞ ᱢᱮ ᱛᱤᱱᱟᱹᱜ ᱱᱟᱯᱟᱭ ᱨᱚᱲ ᱠᱟᱱᱟ᱾" ᱵᱟᱝᱟ, ᱤᱧ ᱫᱚ ᱥᱟᱱᱛᱟᱲ ᱵᱟᱹᱧ ᱫᱟᱲᱮᱭᱟᱜᱼᱟ᱾ ᱱᱤᱛᱚᱜ ᱪᱮᱥᱴᱟᱭᱮᱫ ᱟᱹᱧ, ᱴᱨᱟᱭ ᱮᱫ ᱟᱹᱧ, ᱳᱠᱮ᱾ ᱪᱮᱫᱚᱜ ᱞᱟᱹᱜᱤᱫ᱾ ᱪᱮᱫ ᱠᱷᱟᱹᱛᱤᱨ ᱥᱮ ᱤᱧ ᱥᱟᱱᱛᱟᱲᱤ ᱤᱱᱰᱟᱥᱴᱨᱤ ᱨᱮᱧ ᱠᱟᱹᱢᱤ ᱠᱟᱱᱟ᱾ ᱟᱫᱚ ᱵᱟᱹᱧ ᱨᱚᱲ ᱞᱮᱱᱠᱷᱟᱱ ᱪᱮᱫ ᱞᱮᱠᱟᱧ ᱠᱟᱹᱢᱤᱭᱟ? ᱦᱳᱭ᱾ ᱚᱱᱟ ᱞᱟᱹᱜᱤᱫ ᱱᱤᱛᱚᱜ ᱪᱮᱥᱴᱟᱭᱮᱫ ᱟᱹᱧ ᱥᱟᱱᱛᱟᱲ ᱨᱚᱲ ᱞᱟᱹᱜᱤᱫ, ᱟᱯᱮ ᱠᱚ ᱥᱟᱞᱟᱜ ᱠᱚᱱᱵᱷᱟᱨᱥᱮᱥᱚᱱ ᱞᱟᱹᱜᱤᱫ᱾ ᱠᱚᱱᱵᱷᱟᱨᱥᱮᱥᱚᱱ ᱞᱟᱹᱜᱤᱫ᱾ ᱛᱚ ᱚᱱᱟ ᱞᱟᱹᱜᱤᱫ ᱟᱯᱮ ᱞᱟᱹᱜᱤᱫ ᱤᱧ ᱥᱟᱱᱛᱟᱲᱤ ᱪᱮᱫᱚᱜ ᱠᱟᱱᱟ᱾ ᱛᱚ ᱳᱠᱮ᱾ ᱟᱨ ᱪᱮᱫᱚᱜ ᱨᱮ ᱤᱧ ᱦᱚᱧ ᱜᱚᱲᱚᱣᱟᱭᱟ ᱱᱟᱦᱟᱜ᱾ ᱦᱳᱭ᱾ Thank you so much. ᱟᱨ ᱫᱟᱫᱟᱭᱟᱜ ᱪᱮᱱᱮᱞ ᱠᱚᱫᱚ, ᱤᱭᱩᱴᱤᱭᱩᱵ ᱪᱮᱱᱮᱞ ᱜᱮ ᱥᱟᱵᱥᱠᱨᱟᱭᱤᱵ ᱛᱟᱵᱚᱱ ᱯᱮ᱾ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱴᱷᱤᱠ ᱜᱮᱭᱟ? ᱳᱠᱮ᱾ ᱟᱨ ᱱᱚᱣᱟ ᱟᱞᱮᱭᱟᱜ ᱪᱮᱫ ᱞᱮᱠᱟ ᱯᱨᱳᱜᱨᱟᱢ ᱦᱩᱭᱩᱜ ᱠᱟᱱᱟ, ᱛᱚ ᱱᱚᱣᱟᱴᱟᱜ ᱵᱷᱤᱰᱤᱭᱳ, ᱢᱚᱛᱞᱚᱵ ᱱᱚᱣᱟᱴᱟᱜ, ᱪᱮᱫ ᱠᱚ ᱞᱟᱹᱭᱟ? ᱡᱚᱛᱚ ᱵᱷᱤᱰᱤᱭᱳ, ᱡᱚᱛᱚ ᱮᱠᱥᱯᱤᱨᱤᱭᱮᱱᱥ᱾ ᱮᱠᱥᱯᱤᱨᱤᱭᱮᱱᱥ ᱫᱚ ᱵᱟᱝᱟ, ᱱᱚᱣᱟ ᱵᱞᱚᱜ ᱦᱤᱡᱩᱜᱼᱟ ᱫᱟᱫᱟ ᱪᱮᱱᱮᱞ ᱨᱮ, ᱛᱚ ᱛᱟᱺᱜᱤ ᱨᱮ ᱛᱟᱦᱮᱱ ᱯᱮ᱾ ᱟᱨ ᱤᱧ ᱦᱚᱸ ᱢᱮᱱᱟᱹᱧᱟ᱾ ᱡᱚᱦᱟᱨ ᱜᱮ᱾ ᱦᱮᱞᱳ, ᱡᱚᱦᱟᱨ ᱜᱮ᱾ ᱮᱠᱪᱩᱭᱮᱞᱤ, ᱟᱞᱮ ᱮᱠᱪᱩᱭᱮᱞᱤ ᱥᱟᱹᱜᱩᱱ ᱛᱮᱞᱮ ᱦᱤᱡᱩᱜ ᱠᱟᱛᱷᱟ᱾ ᱦᱟᱭ᱾ ᱟᱨᱮ, ᱮᱠᱪᱩᱭᱮᱞᱤ ᱨᱮ ᱟᱞᱮ ᱥᱟᱹᱜᱩᱱ ᱛᱮᱞᱮ ᱯᱞᱟᱱ ᱞᱮ, ᱵᱟᱹᱵᱩ ᱱᱚᱰᱮ ᱦᱤᱡᱩᱜ ᱢᱮ, ᱦᱤᱡᱩᱜ ᱢᱮᱭᱟ᱾ ᱟᱞᱮ ᱥᱟᱹᱜᱩᱱ ᱵᱟᱹᱵᱩ ᱟᱞᱮ ᱦᱤᱡᱩᱜ ᱠᱟᱛᱷᱟ, ᱵᱟᱴ ᱠᱟᱹᱴᱤᱡ ᱤᱧ ᱪᱤᱴ ᱧᱚᱜ ᱟᱠᱟᱫᱼᱟ ᱠᱤ ᱤᱧ, ᱢᱟᱱᱮ ᱡᱟᱹᱥᱛᱤ ᱡᱟᱭᱜᱟ ᱨᱮ ᱮᱴᱮᱱᱰ ᱞᱟᱹᱜᱤᱫ ᱛᱮ ᱱᱚᱰᱮ ᱰᱮᱢ ᱦᱚᱧ ᱥᱮᱱ ᱮᱱᱟ, ᱯᱤᱠᱱᱤᱠ ᱦᱚᱸ, ᱟᱨ ᱢᱩᱱᱰᱟᱨᱤ ᱯᱨᱳᱜᱨᱟᱢ ᱦᱚᱸ, ᱟᱨ ᱱᱚᱰᱮ ᱦᱚᱸ, ᱚᱱᱟ ᱠᱷᱟᱹᱛᱤᱨ ᱠᱟᱹᱴᱤᱡ ᱫᱮᱨᱤ ᱨᱮ ᱦᱮᱡ ᱮᱱᱟ, ᱵᱟᱴ ᱜᱟᱯᱟ ᱤᱧᱤᱧ ᱴᱨᱟᱭᱟ ᱱᱟᱦᱟᱜ, ᱟᱵᱛᱟᱨ ᱢᱩᱵᱷᱤ ᱟᱞᱮ ᱱᱟᱦᱟᱜ ᱞᱮ ᱧᱮᱞᱟ᱾ ᱴᱷᱤᱠ ᱜᱮᱭᱟ, ᱛᱟᱦᱮᱱ ᱠᱟᱱᱟᱢ ᱛᱚ? ᱴᱷᱤᱠ ᱜᱮᱭᱟ, ᱳᱠᱮ, ᱳᱠᱮ᱾ ᱦᱮᱸ, 12 ᱵᱟᱡᱮ᱾ ᱳᱠᱮ᱾ 9 ᱥᱮ 12 ᱱᱟᱦᱤ, 12 ᱥᱮ 13᱾ ᱱᱩᱭ ᱢᱟ ᱪᱤᱱᱦᱟᱹᱣ ᱜᱮ ᱵᱟᱹᱧ ᱪᱤᱱᱦᱟᱹᱣ ᱠᱟᱱ ᱛᱟᱦᱮᱸᱫ᱾ ᱱᱩᱭ ᱫᱚ ᱦᱩᱭᱩᱜ ᱠᱟᱱᱟ ᱪᱤᱞᱤ? ᱨᱮᱵᱮᱱᱥᱟ ᱪᱚᱨᱚᱠ ᱠᱩᱲᱤ᱾ ᱨᱮᱵᱷᱮᱱᱥᱟ ᱥᱩᱱᱫᱚᱨᱤ᱾ ᱱᱩᱭ ᱫᱚ ᱫᱩᱞᱟᱹᱲᱤ ᱫᱟᱹᱭ ᱠᱟᱱᱟᱭ᱾ ᱟᱨ ᱟᱹᱰᱤ ᱫᱤᱱ ᱯᱚᱨᱮ ᱞᱤᱧ ᱧᱟᱯᱟᱢ ᱠᱟᱱᱟ, ᱞᱟᱥᱴ ᱴᱟᱭᱤᱢ ᱡᱚᱠᱷᱚᱱ ᱞᱤᱧ ᱧᱟᱯᱟᱢ ᱞᱮᱱᱟ, I remember, ice cream ᱟᱯᱮ ᱟᱭᱤᱥᱠᱨᱤᱢ ᱮ ᱠᱤᱨᱤᱧ ᱟᱹᱫᱤᱧ ᱛᱟᱦᱮᱸᱫ᱾ ᱩᱭᱦᱟᱹᱨ ᱧᱟᱢ, ᱠᱟᱨᱚᱱ ᱤᱧ ᱟᱵᱚ ᱵᱟᱨᱤᱯᱟᱫᱟ ᱨᱮ ᱟᱭᱤᱥᱠᱨᱤᱢ ᱵᱚᱱ ᱡᱚᱢᱮᱫ ᱛᱟᱦᱮᱸᱫ᱾ ᱦᱮᱸ? ᱩᱭᱦᱟᱹᱨ ᱠᱮᱜᱼᱟᱢ ᱥᱮ ᱠᱷᱟᱹᱞᱤ ᱚᱱᱠᱟ ᱜᱮ? ᱫᱟᱫᱟ ᱛᱟᱹᱠᱤᱱ ᱥᱟᱞᱟᱜ ᱧᱟᱯᱟᱢ ᱠᱟᱱᱟ, ᱞᱟᱥᱴ ᱴᱟᱭᱤᱢ ᱰᱤᱥᱮᱢᱵᱚᱨ ᱨᱮ ᱧᱟᱯᱟᱢ ᱞᱮᱱᱟ ᱵᱮᱝᱜᱚᱞ ᱯᱨᱳᱜᱨᱟᱢ ᱨᱮ ᱢᱤᱫᱴᱟᱝ᱾ ᱟᱨ 1 ᱤᱭᱟᱨ ᱯᱚᱨᱮ ᱞᱤᱧ ᱧᱟᱯᱟᱢ ᱠᱟᱱᱟ, ᱛᱚ ᱡᱟᱦᱳ ᱵᱟᱹᱧ ᱮᱠᱥᱯᱮᱠᱴ ᱞᱮᱜᱼᱟ ᱠᱤᱴ ᱨᱮ ᱦᱮᱡ ᱠᱟᱛᱮ ᱞᱮ ᱧᱟᱯᱟᱢᱟ᱾ ᱵᱷᱚᱬᱡᱟ, ᱟᱨ ᱱᱩᱭ ᱫᱚ ᱤᱧ ᱵᱷᱚᱬᱡᱟ ᱠᱟᱱᱟᱭ᱾ ᱟᱪᱪᱷᱟ, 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 ᱟᱪᱪᱷᱟ᱾ ᱦᱮᱸ, ᱛᱚ ᱵᱮᱥ ᱛᱚ, ᱦᱚᱸ, ᱴᱷᱤᱠ ᱜᱮᱭᱟ, ᱥᱮᱱᱚᱜ ᱯᱮ᱾ ᱡᱚᱦᱟᱨ ᱜᱮ, ᱡᱚᱦᱟᱨ ᱜᱮ᱾ ᱛᱚ ᱴᱷᱤᱠ ᱜᱮᱭᱟ ᱫᱟᱫᱟ, ᱯᱟᱨᱯᱷᱚᱨᱢᱮᱱᱥ ᱱᱤᱛᱚᱝ ᱜᱮ ᱪᱟᱵᱟ ᱟᱠᱟᱱᱟ᱾ ᱱᱤᱛᱚᱜ ᱜᱮ ᱪᱟᱵᱟ ᱟᱨ ᱚᱱᱟ ᱞᱮ ᱜᱟᱞᱢᱟᱨᱟᱣᱟ ᱱᱟᱦᱟᱜ ᱞᱮ᱾ ᱟᱨᱚ ᱞᱮ ᱧᱟᱯᱟᱢᱟ᱾ ᱦᱳᱭ, ᱴᱷᱤᱠ ᱠᱟᱱᱟ᱾ ᱡᱟᱦᱟᱸ ᱞᱟᱹᱜᱤᱫ᱾ ᱞᱚᱵᱚ ᱵᱟᱹᱵᱩ ᱥᱟᱞᱟᱜ ᱧᱟᱯᱟᱢ ᱠᱟᱛᱮ ᱡᱮ ᱩᱱᱟᱹᱜ ᱡᱷᱟᱹᱞ ᱠᱷᱚᱱᱟᱜ ᱮ, ᱢᱚᱛᱞᱚᱵ, ᱩᱱᱟᱹᱜ ᱵᱟᱦᱟᱨ ᱫᱤᱥᱚᱢ ᱥᱮᱱ ᱠᱟᱛᱮ ᱟᱞᱮ ᱟᱹᱰᱤ ᱦᱟᱨᱮᱠ ᱟᱯᱰᱮᱴ ᱟᱭᱟᱜ ᱞᱮ ᱧᱮᱞᱟ, ᱟᱹᱰᱤ ᱱᱟᱯᱟᱭ, ᱟᱹᱰᱤ ᱵᱮᱥ ᱞᱮ ᱵᱩᱡᱷᱟᱹᱣ ᱛᱟᱦᱮᱸᱫ᱾ ᱛᱚ ᱪᱚᱞᱚ, ᱛᱮᱦᱮᱧ ᱵᱟᱹᱵᱩ ᱥᱟᱞᱟᱜ ᱧᱟᱯᱟᱢ ᱦᱩᱭᱱᱟ, ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱵᱮᱥ ᱞᱤᱧ ᱵᱩᱡᱷᱟᱹᱣ ᱠᱮᱫᱟ᱾ ᱳᱠᱮ, ᱳᱠᱮ᱾ ᱪᱚᱞᱚ, ᱱᱚᱝᱠᱟ ᱜᱮ ᱟᱵᱚᱣᱟᱜ ᱤᱱᱰᱟᱥᱴᱨᱤ ᱟᱵᱚ ᱛᱮᱜᱮ ᱵᱚᱱ ᱜᱨᱳᱭᱟ, ᱡᱚᱛᱚ ᱦᱚᱲᱟᱜ ᱤᱭᱟᱹᱛᱮ᱾ ᱳᱠᱮ᱾ ᱴᱷᱤᱠ ᱜᱮᱭᱟ, ᱳᱠᱮ᱾ ᱴᱷᱤᱠ ᱜᱮᱭᱟ᱾ ᱱᱚᱰᱮ ᱢᱩᱱᱱᱟ ᱵᱷᱟᱭ ᱢᱮᱱᱟᱭᱟ, ᱵᱟᱹᱧ ᱮᱠᱥᱯᱮᱠᱴ ᱞᱮᱜᱼᱟ ᱢᱩᱱᱱᱟ ᱵᱷᱟᱭ ᱦᱮᱡ ᱠᱚᱜᱼᱟ᱾ ହ୍ୟାଲୋ, ହାଏ, ତ କେମିତି ଲାଗୁଛି? ବହୁତ ଭଲ ଲାଗୁଛି ଏଠୁ ଆସିକି। ହଁ। ଏତେ ସାରା ଲୋକ, ଏତେ ସାରା ଆର୍ଟିଷ୍ଟ, ସମସ୍ତେ ପରଫର୍ମାନ୍ସ ଦେଉଛନ୍ତି, ବହୁତ ଭଲ ଭଲ ପରଫର୍ମାନ୍ସ ଦେଉଛନ୍ତି। ᱦᱚᱲ ᱠᱚ ᱢᱮᱱᱟ ᱦᱤᱨᱳ ᱨᱮᱜᱮ ᱧᱩᱛᱩᱢ ᱠᱟᱢᱟᱜᱼᱟ᱾ ᱢᱤᱫ ᱦᱚᱲ ᱱᱚᱰᱮ ᱢᱮᱱᱟ ᱵᱷᱤᱞᱤᱭᱟᱱ ᱠᱟᱛᱮ ᱧᱩᱛᱩᱢᱮ ᱠᱟᱢᱟᱣ ᱠᱟᱱᱟ᱾ ᱢᱤᱫᱴᱟᱝ ᱤᱭᱩᱱᱤᱠ ᱠᱮᱨᱮᱠᱴᱟᱨ᱾ Thank you so much. ᱟᱵᱚ ᱥᱟᱱᱛᱟᱲ ᱤᱱᱰᱟᱥᱴᱨᱤ ᱨᱮ ᱡᱟᱦᱳ ᱱᱚᱝᱠᱟ ᱢᱤᱫᱴᱟᱝ ᱠᱮᱨᱮᱠᱴᱟᱨ ᱢᱮᱱᱟᱜᱼᱟ, ᱡᱟᱦᱟᱸ ᱫᱚ ᱟᱹᱰᱤ ᱱᱟᱯᱟᱭ, ᱤᱧ ᱦᱚᱸᱧ ᱠᱩᱥᱤᱭᱟᱜᱼᱟ, ᱥᱯᱮᱥᱟᱞᱤ ᱱᱩᱠᱤᱱᱟᱜ ᱱᱮᱜᱮᱴᱤᱵᱷ ᱥᱤᱱ ᱟᱨ ᱯᱚᱡᱤᱴᱤᱵᱷ ᱦᱚᱸ᱾ Thank you so much. ᱟᱨ ᱟᱹᱰᱤ ᱵᱷᱟᱹᱜᱤ ᱯᱚᱡᱤᱴᱤᱵᱷ ᱦᱚᱲ ᱠᱟᱱᱟ ᱠᱤᱱ, ᱢᱚᱛᱞᱚᱵ, ପ୍ରଶଂସା କରୁଛି, ତମେ ନେଗେଟିଭ କ୍ୟାରେକ୍ଟର କର, ବଟ୍ ପଜିଟିଭ ଲୋକ। ନା, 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 ପଜିଟିଭ। ନେଗେଟିଭ। ᱵᱮᱥᱴ ᱞᱚᱵᱚ ᱵᱚᱭᱦᱟ, ᱟᱹᱰᱤ ᱵᱮᱥ ᱛᱮ ᱪᱟᱞᱟᱜ ᱯᱮ ᱛᱟᱵᱚᱱ, ᱦᱮᱸ ᱥᱮ? ᱟᱵᱚᱣᱟᱜ ᱥᱚᱢᱟᱡᱽ ᱨᱮᱱᱟᱜ ᱧᱩᱛᱩᱢ ᱟᱢᱟᱜ ᱵᱞᱚᱜ ᱛᱷᱨᱩ ᱛᱮ ᱟᱨᱦᱚᱸ ᱨᱟᱠᱟᱵ ᱢᱟ᱾ ᱟᱯᱷᱨᱤᱠᱟᱢ ᱪᱟᱞᱟᱜ ᱠᱟᱱᱟ, ᱟᱹᱰᱤ ᱠᱚᱢ ᱦᱚᱲ ᱠᱚ ᱪᱟᱞᱟᱜᱼᱟ, ᱚᱞ ᱫᱟ ᱵᱮᱥᱴ᱾ ᱤᱧᱟᱹᱜ ᱣᱤᱥᱮᱥ ᱛᱟᱦᱮᱱᱟ ᱟᱢ ᱥᱟᱞᱟᱜ᱾ ᱞᱚᱵᱚ, ᱚᱠᱟᱨᱮ ᱢᱮᱱᱟᱢᱟ? ᱡᱟᱥᱴ ᱠᱷᱟᱹᱞᱤ ᱥᱴᱮᱡ ᱨᱮ ᱨᱟᱠᱟᱵ ᱧᱚᱜᱚᱜ ᱢᱮ᱾ ᱟᱨ ᱡᱚᱛᱚ ᱦᱚᱲ ᱟᱹᱰᱤ ᱟᱹᱰᱤ ᱥᱟᱨᱦᱟᱣ ᱮᱢᱟ ᱠᱚᱢᱮ, ᱟᱨ ᱤᱱᱟᱹ ᱛᱮᱜᱮ ᱱᱚᱣᱟ ᱯᱨᱳᱜᱨᱟᱢ ᱵᱚᱱ ᱠᱮᱪᱮᱫᱟ᱾ ᱥᱳ, ᱫᱟᱫᱟ ᱛᱟᱹᱠᱤᱱ ᱦᱚᱞᱟ ᱜᱮ ᱠᱤᱱ ᱞᱟᱹᱭ ᱞᱮᱜᱼᱟ ᱱᱚᱣᱟ ᱵᱷᱤᱰᱤᱭᱳ ᱯᱨᱮᱡᱮᱱᱴ ᱵᱟᱠᱷᱨᱟ᱾ ᱟᱨ ᱵᱷᱚᱫᱨᱚᱠ ᱠᱷᱚᱱ ᱵᱷᱩᱵᱽᱱᱮᱥᱚᱨ ᱥᱮᱴᱮᱨ ᱵᱷᱤᱛᱤᱨ ᱨᱮ ᱠᱟᱨ ᱨᱮ ᱫᱩᱲᱩᱵ ᱠᱟᱛᱮᱧ ᱮᱰᱤᱴ ᱠᱮᱜᱼᱟ ᱟᱨ ᱱᱚᱰᱮᱧ ᱯᱨᱮᱡᱮᱱᱴ ᱠᱮᱜᱼᱟ᱾ ᱡᱟᱦᱳ, thank you so much ᱟᱯᱮ ᱡᱚᱛᱚ ᱦᱚᱲ ᱠᱚ ᱧᱮᱞ ᱵᱟᱠᱷᱨᱟ᱾ ᱟᱨ ᱤᱧᱟᱹᱜ ᱟᱵᱚᱣᱟᱜ ᱱᱚᱣᱟ ᱥᱟᱱᱛᱟᱲ ᱥᱳᱥᱟᱭᱴᱤ ᱵᱟᱠᱷᱨᱟ ᱟᱹᱰᱤ ᱜᱟᱱ ᱰᱮᱰᱤᱠᱮᱥᱚᱱ ᱢᱮᱱᱟᱜᱼᱟ᱾ ᱟᱨᱦᱚᱸ ᱞᱟᱦᱟ ᱥᱮᱫ ᱤᱧ ᱤᱫᱤᱭᱟ᱾ ᱟᱨ ᱫᱟᱫᱟ ᱛᱟᱠᱚ ᱟᱨ ᱟᱯᱮ ᱡᱚᱛᱚ ᱦᱚᱲᱟᱜ ᱥᱟᱯᱳᱨᱴ ᱛᱟᱦᱮᱱ ᱢᱟ᱾ ᱟᱹᱰᱤ ᱟᱹᱰᱤ ᱥᱟᱨᱦᱟᱣ ᱡᱟᱦᱟᱸᱭ ᱠᱚᱯᱮ ᱦᱮᱡ ᱞᱮᱱᱟ, ᱵᱷᱟᱹᱜᱤ ᱛᱮᱜᱮ ᱚᱲᱟᱜ ᱛᱮ ᱨᱩᱣᱟᱹᱲ ᱯᱮ ᱟᱨ ᱵᱷᱟᱹᱜᱤ ᱛᱮ ᱥᱮᱴᱮᱨᱚᱜ ᱯᱮ᱾ ᱵᱟᱯᱮ ᱨᱩᱣᱟᱹᱲᱟ? ᱛᱚ ᱟᱹᱰᱤ ᱟᱹᱰᱤ ᱥᱟᱨᱦᱟᱣ ᱞᱚᱵᱚ, ᱟᱨ ᱱᱚᱝᱠᱟ ᱜᱮ ᱟᱢ ᱢᱟᱲᱟᱝ ᱥᱮᱱ ᱞᱟᱦᱟ ᱢᱮ, ᱟᱞᱮᱭᱟᱜ ᱚᱱᱟ ᱜᱮ ᱟᱥᱟ ᱟᱨ ᱟᱥᱤᱥ᱾ ᱛᱚ ᱯᱨᱳᱜᱨᱟᱢ ᱪᱟᱵᱟ ᱟᱠᱟᱱᱟ ᱟᱨ ᱢᱚᱝᱜᱚᱞ ᱫᱟ ᱥᱟᱞᱟᱜ ᱧᱟᱯᱟᱢ ᱟᱠᱟᱱᱟ᱾ ᱵᱟᱹᱧ ᱮᱠᱥᱯᱮᱠᱴ ᱞᱮᱜᱼᱟ ᱦᱮᱡ ᱟᱠᱟᱱᱟᱭ ᱢᱮᱱᱛᱮ, ᱟᱨ ᱴᱟᱴᱠᱟ ᱜᱤᱧ ᱧᱮᱞ ᱠᱮᱫᱮᱭᱟ᱾ ᱛᱚ ᱨᱟᱹᱥᱠᱟᱹᱭᱮᱱᱟᱹᱧ ᱟᱹᱰᱤ ᱵᱚᱦᱩ ᱜᱮ, ᱡᱟᱦᱳ ᱫᱟᱫᱟ ᱦᱮᱡ ᱟᱠᱟᱱᱟ᱾ ᱛᱚ ᱛᱚ ᱚᱞᱢᱳᱥᱴ ᱦᱚᱲ ᱠᱚ ᱦᱮᱡ ᱟᱠᱟᱱᱟ, ᱠᱷᱟᱹᱞᱤ ᱵᱟᱨᱤᱯᱟᱫᱟ ᱨᱮᱱ ᱜᱮ ᱵᱟᱠᱚ ᱦᱮᱡ ᱟᱠᱟᱱᱟ, ᱠᱚᱢ ᱜᱮᱠᱚ ᱦᱮᱡ ᱟᱠᱟᱱᱟ᱾ ᱵᱟᱨᱤᱯᱟᱫᱟ ᱠᱷᱚᱱ ᱡᱟᱢᱥᱮᱫᱽᱯᱩᱨ ᱯᱟᱦᱴᱟ ᱠᱷᱚᱱ ᱫᱚ ᱡᱚᱛᱚ ᱜᱮᱠᱚ ᱦᱮᱡ ᱟᱠᱟᱱᱟ ᱟᱨ ᱥᱟᱨᱯᱨᱟᱭᱤᱡᱽ ᱵᱤᱱ ᱧᱟᱢ ᱠᱮᱜᱼᱟ᱾ ᱦᱳᱭ᱾ Thank you so much. ᱟᱹᱞᱤᱧ ᱦᱚᱸ ᱢᱟᱲᱟᱝ ᱞᱤᱧ ᱩᱭᱦᱟᱹᱨᱮᱫ ᱛᱟᱦᱮᱸᱫ ᱠᱤ ᱢᱚᱛᱞᱚᱵ ᱱᱟᱹᱠᱤᱱ ᱥᱟᱞᱟᱜ ᱦᱚᱸ ᱧᱟᱯᱟᱢ ᱦᱩᱭᱩᱜ ᱢᱟ, ᱟᱹᱰᱤ ᱫᱤᱱ ᱯᱚᱨᱮ ᱜᱤᱧ ᱦᱮᱡ ᱟᱠᱟᱱᱟ᱾ ᱠᱚᱢ ᱥᱮ ᱠᱚᱢ ᱟᱨᱟᱣᱩᱱᱰ 2 ᱢᱟᱹᱦᱱᱟᱹ ᱜᱟᱱ, ᱦᱮᱸ ᱥᱮ? ᱦᱳᱭ, 2 ᱢᱟᱹᱦᱱᱟᱹ ᱜᱟᱱ, 2.5 ᱢᱟᱹᱦᱱᱟᱹ᱾ 2.5 ᱢᱟᱹᱦᱱᱟᱹ ᱜᱟᱱ ᱚᱱᱛᱮ ᱨᱮᱜᱮᱧ ᱛᱟᱦᱮᱸ ᱠᱟᱱᱟ᱾ ᱛᱚ ᱦᱟᱞᱪᱟᱞ ᱯᱩᱪᱷᱟᱹᱣ ᱞᱟᱹᱜᱤᱫ ᱢᱚᱛᱞᱚᱵ ᱟᱹᱞᱤᱧ ᱦᱚᱸ ᱟᱥᱟ ᱛᱟᱦᱮᱸ ᱠᱟᱱᱟ ᱠᱤ ᱛᱤᱥ ᱧᱟᱯᱟᱢ ᱦᱩᱭᱩᱜᱼᱟ, ᱛᱤᱥ ᱵᱟᱝᱟ᱾ ᱛᱚ ᱪᱚᱞᱚ, ᱱᱟᱯᱟᱭ ᱛᱮᱜᱮ ᱦᱩᱭᱱᱟ, ᱚᱱᱟᱜᱮ ᱟᱹᱰᱤ ᱢᱟᱨᱟᱝ ᱠᱟᱛᱷᱟ᱾ ᱦᱳᱭ, ᱩᱭᱦᱟᱹᱨ ᱪᱤᱱᱛᱟᱹ ᱨᱮ ᱟᱞᱮ ᱦᱚᱸᱞᱮ ᱛᱟᱦᱮᱸ ᱠᱟᱱᱟ ᱠᱤ ᱵᱟᱝᱟ, ᱪᱮᱫ ᱞᱮᱠᱟ ᱢᱮᱱᱟᱭᱟ, ᱪᱮᱫ ᱞᱮᱠᱟ ᱢᱮᱱᱟᱭᱟ, ᱪᱮᱫ ᱞᱮᱠᱟ ᱵᱟᱝᱟ, ᱦᱮᱡ ᱫᱟᱲᱮᱭᱟᱜᱼᱟ ᱥᱮ ᱵᱟᱭ ᱦᱮᱡ ᱫᱟᱲᱮᱭᱟᱜᱼᱟ᱾ ᱟᱪᱪᱷᱟ, ᱠᱩᱪ ᱮᱠᱪᱩᱭᱮᱞᱤ ᱵᱮᱥ ᱠᱟᱛᱷᱟ ᱦᱩᱭᱩᱜ ᱠᱟᱱᱟ ᱠᱤ ᱵᱞᱚᱜ ᱮᱢ ᱛᱮᱭᱟᱨᱮᱫ ᱛᱟᱦᱮᱸᱫ᱾ ᱦᱮᱸ᱾ ᱡᱩᱫᱤ ᱮᱥᱮ ᱢᱚᱛᱞᱚᱵ ᱫᱟᱬᱟᱱ ᱵᱟᱠᱷᱨᱟ ᱫᱟᱬᱟᱱ ᱵᱟᱠᱷᱨᱟ ᱫᱚ ᱠᱩᱪ ᱵᱷᱤ ᱦᱳ ᱥᱟᱠᱛᱟ ᱛᱷᱟ᱾ ᱟᱨ ᱱᱚᱝᱠᱟ ᱤᱧ ᱢᱟ ᱩᱱᱟᱹᱜ ᱨᱤᱥᱠ ᱤᱧ ᱤᱫᱤ ᱛᱟᱦᱮᱸᱫ, ᱟᱭᱯᱷᱳᱱ ᱛᱮᱜᱮ ᱯᱩᱨᱟᱹ ᱟᱯᱷᱨᱤᱠᱟᱧ ᱫᱟᱬᱟ ᱟᱠᱟᱫᱼᱟ, ᱜᱳᱯᱨᱳ ᱦᱚᱸ ᱵᱟᱹᱱᱩᱜᱼᱟ᱾ ᱦᱳᱭᱛᱚ, ᱮᱱ ᱨᱮᱦᱚᱸ ᱠᱚᱢ ᱥᱮ ᱠᱚᱢ ᱢᱚᱛᱞᱚᱵ ᱦᱚᱲ ᱩᱱᱟᱹᱜ ᱤᱭᱟᱹ ᱴᱷᱤᱠ ᱴᱷᱤᱠ ᱜᱟᱛᱮ ᱠᱚᱢ ᱧᱟᱢ ᱟᱠᱟᱫ ᱠᱚ ᱠᱷᱟᱹᱛᱤᱨ ᱱᱟ ᱟᱢᱟᱜ ᱯᱩᱨᱟᱹ ᱥᱮᱯᱷᱞᱤ ᱢᱮᱱᱟᱢᱟ᱾ ᱵᱟᱠᱷᱟᱱ ᱫᱚ ᱤᱫᱷᱟᱨ ᱪᱚᱱᱟ ᱪᱮᱫ ᱛᱮᱦᱮᱧᱟᱜ ᱵᱷᱤᱰᱤᱭᱳ ᱯᱨᱮᱡᱮᱱᱴᱮᱥᱚᱱ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱱᱟᱯᱟᱭ, ᱟᱹᱰᱤ ᱱᱟᱯᱟᱭ᱾ ᱧᱮᱞ ᱞᱮᱜᱼᱟᱢ ᱛᱚ? ᱧᱮᱞ ᱞᱮᱜ, ᱧᱮᱞ ᱞᱮᱜ᱾ ᱟᱨ ᱯᱟᱞᱮ ᱱᱟᱜ ᱱᱚᱣᱟ ᱤᱭᱟᱹ ᱥᱟᱞᱟᱜ ᱮᱢ ᱰᱟᱞᱟᱣ ᱜᱮᱭᱟ ᱱᱟᱜ᱾ ᱦᱳᱭ, ᱰᱟᱞᱟᱣ᱾ ᱦᱳᱭ᱾ ᱟᱹᱰᱤ ᱱᱟᱯᱟᱭ᱾ ᱟᱹᱰᱤ ᱴᱷᱤᱠ ᱜᱮᱭᱟ, ᱟᱞᱮ ᱱᱟᱜ ᱱᱚᱛᱮ ᱨᱚᱯᱚᱲ ᱵᱟᱲᱟ ᱠᱟᱛᱮ ᱱᱟᱜ ᱤᱧ ᱴᱨᱟᱭ ᱮᱱᱟ ᱢᱚᱝᱜᱚᱞ ᱫᱟ ᱛᱟᱠᱚ ᱚᱲᱟᱜ ᱟᱹᱰᱤ ᱞᱚᱜᱚᱱ ᱤᱧ ᱥᱮᱱᱚᱜᱼᱟ, ᱡᱟᱢᱥᱮᱫᱽᱯᱩᱨ ᱥᱮ ᱯᱩᱨᱟᱹ ᱫᱩᱢᱠᱟ ᱠᱚ ᱜᱚᱴᱟᱧ ᱫᱟᱬᱟᱱᱟ ᱟᱨ ᱟᱠᱚ ᱚᱲᱟᱜ ᱦᱚᱲ ᱥᱟᱞᱟᱜ ᱱᱟᱜ ᱤᱧ ᱧᱟᱯᱟᱢᱟ᱾ ᱟᱨ ᱠᱟᱹᱴᱤᱡ ᱢᱤᱫ ᱫᱤᱱ ᱜᱟᱱ ᱴᱟᱭᱤᱢ ᱟᱞᱮ ᱡᱚᱛᱚ ᱦᱚᱲᱟᱜ ᱛᱟᱺᱜᱤ ᱨᱮ ᱢᱮᱱᱟᱜ ᱠᱚᱣᱟ, ᱵᱟᱵᱟ ᱛᱟᱠᱚ, ᱟᱭᱳ ᱛᱟᱠᱚ᱾ ᱟᱨ ᱢᱤᱫ ᱫᱤᱱ ᱜᱟᱱ ᱦᱟᱸᱜ ᱡᱟᱦᱟᱸ ᱜᱮ ᱫᱟᱬᱟ ᱵᱟᱲᱟ ᱠᱟᱛᱮ ᱯᱩᱨᱟᱹ ᱡᱟᱢᱥᱮᱫᱽᱯᱩᱨ ᱨᱮᱱ ᱩᱱᱠᱩ ᱚᱲᱟᱜ ᱠᱚ ᱦᱤᱡᱩᱜ ᱟᱞᱮ ᱱᱟᱜ᱾ ᱤᱧ ᱛᱮᱦᱮᱧ ᱩᱱᱟᱹᱜ ᱥᱟᱨᱯᱨᱟᱭᱤᱡᱽ ᱤᱧ ᱧᱟᱢᱮᱜᱼᱟ ᱟᱯᱷᱨᱤᱠᱟ ᱠᱷᱚᱱ ᱨᱩᱣᱟᱹᱲ ᱠᱟᱛᱮ᱾ ᱟ ᱡᱟᱣ, ᱟ ᱡᱟᱣ, ᱟ ᱡᱟᱣ ᱥᱚᱵ᱾ ᱨᱟᱡᱩ ᱨᱟᱡᱽ ᱫᱟ ᱱᱚᱰᱮ ᱦᱮᱱᱟᱭᱟ᱾ ᱟᱹᱰᱤ ᱟᱹᱰᱤ ᱥᱟᱨᱦᱟᱣ ᱫᱟᱫᱟ, ᱛᱮᱦᱮᱧ ᱩᱱᱟᱹᱜ ᱡᱚᱛᱚ ᱤᱱᱰᱟᱥᱴᱨᱤ ᱡᱚᱛᱚ ᱦᱚᱲ ᱥᱟᱞᱟᱜ ᱤᱧ ᱧᱟᱯᱟᱢ ᱮᱱᱟ᱾ ᱧᱟᱯᱟᱢ ᱢᱮᱱᱟᱜ ᱞᱮᱠᱟ ᱟᱞᱮ ᱜᱮᱞᱮ ᱞᱮᱴ ᱟᱠᱟᱱᱟ᱾ ᱟᱨ ᱱᱩᱭ ᱥᱚᱱᱤ ᱢᱮᱰᱟᱢ ᱥᱟᱞᱟᱜ ᱯᱮ ᱧᱟᱯᱟᱢ ᱧᱚᱜ᱾ ᱟᱨ ᱥᱚᱱᱤ ᱢᱮᱰᱟᱢ ᱛᱟᱹᱠᱤᱱ ᱟᱬᱜᱚᱱ ᱵᱮᱱ᱾ ᱛᱮᱦᱮᱧ ᱫᱚ ᱮᱠᱪᱩᱭᱮᱞ ᱨᱮ ᱡᱮᱦᱮᱛᱩ ᱦᱚ ᱯᱨᱳᱜᱨᱟᱢ, ᱥᱚᱨᱤ, ᱢᱩᱱᱰᱟ ᱯᱨᱳᱜᱨᱟᱢ ᱟᱨ ᱥᱟᱱᱛᱟᱞ ᱯᱨᱳᱜᱨᱟᱢ ᱵᱟᱱᱟᱨ ᱛᱟᱦᱮᱸ ᱞᱮᱱᱟ ᱢᱤᱫ ᱫᱷᱟᱣ ᱨᱮ, ᱚᱱᱟ ᱠᱷᱟᱹᱛᱤᱨ ᱡᱚᱛᱚ ᱦᱚᱲ ᱵᱷᱩᱵᱽᱱᱮᱥᱚᱨ ᱨᱮ ᱢᱮᱱᱟᱜ ᱠᱚᱣᱟ᱾ ᱟᱞᱮ ᱫᱚ ᱱᱤᱛᱚᱜ ᱦᱤᱡᱩᱜ ᱠᱟᱱᱟᱞᱮ᱾ ᱱᱤᱛᱚᱜ ᱯᱮ ᱦᱤᱡᱩᱜ ᱠᱟᱱᱟ ᱪᱟᱵᱟ ᱯᱚᱨᱮ᱾ ᱟᱪᱪᱷᱟ, ᱟᱪᱪᱷᱟ᱾ ᱟᱨ ᱠᱳᱱᱳ ᱫᱤᱠᱠᱚᱛ ᱵᱟᱝᱟ᱾ ᱫᱟᱫᱟ ᱛᱟᱹᱠᱤᱱ ᱥᱟᱞᱟᱜ ᱟᱹᱰᱤ ᱫᱤᱱ ᱯᱚᱨᱮᱧ ᱧᱮᱯᱮᱞ ᱮᱱᱟ, ᱡᱟᱭᱦᱳᱠ ᱠᱩᱥᱤᱧ ᱵᱩᱡᱷᱟᱹᱣ ᱠᱮᱜᱼᱟ᱾ ᱟᱨ ᱟᱹᱞᱤᱧ ᱦᱚᱸ ᱢᱮᱛᱟ ᱠᱤ ᱠᱷᱟᱥ ᱠᱟᱨ ᱞᱚᱵᱚ ᱦᱟᱸᱥᱫᱟ ᱟᱹᱰᱤ ᱟᱹᱰᱤ ᱥᱟᱨᱦᱟᱣ᱾ ᱟᱹᱞᱤᱧ ᱠᱷᱟᱥ ᱠᱟᱨ ᱟᱡᱟᱜ ᱵᱞᱚᱜᱤᱝ ᱛᱮ ᱡᱟᱦᱟᱸ ᱞᱮᱠᱟ ᱠᱚ ᱤᱱᱴᱟᱨᱱᱮᱥᱱᱟᱞ ᱞᱮᱵᱮᱞ ᱨᱮ ᱢᱮᱛᱟ ᱤᱫᱤᱭᱮᱫ ᱠᱟᱱᱟ, ᱟᱹᱰᱤ ᱟᱹᱰᱤ ᱠᱚᱝᱜᱨᱮᱪᱩᱞᱮᱥᱚᱱ ᱵᱟᱹᱵᱩ᱾ ᱟᱨ ᱱᱚᱝᱠᱟ ᱜᱮ ᱦᱟᱢᱮᱥᱟ ᱠᱷᱩᱥ ᱛᱟᱦᱮᱱ ᱯᱮ᱾ एक्चुअल में आज मेरा यहाँ पे थोड़ा बहुत फुटेज भी स्क्रीनिंग हुआ, मैंने एक ट्रेलर बनाया था, बिफोर सक्सेस आफ्टर सक्सेस ऐसा का। अच्छा, तो मजा आया, बहुत सारा फैंस आए थे और तो मैं भी लास्ट में ही पहुंचा, 1 घंटा पहले पहुंचा था, लेकिन अभी तो प्रोग्राम ᱟᱞᱮ ᱠᱷᱟᱹᱞᱤ ᱡᱟᱢ ᱨᱮᱞᱮ ᱯᱷᱟᱸᱥᱟᱣ ᱮᱱᱟ᱾ यहाँ पे बहुत जाम, ᱱᱚᱰᱮ ᱫᱚ ᱟᱹᱰᱤ ᱜᱟᱱ ᱜᱮ ᱡᱟᱢ ᱜᱮᱭᱟ, ᱟᱹᱰᱤ ᱜᱟᱱ ᱜᱮ ᱡᱟᱢ ᱜᱮᱭᱟ ᱱᱚᱰᱮ ᱫᱚ, ᱢᱟᱱᱮ ᱟᱹᱰᱤ ᱢᱩᱥᱠᱤᱞ, ᱟᱹᱰᱤ ᱵᱟᱹᱭ ᱵᱟᱹᱭ ᱛᱮ ᱥᱮᱱᱚᱜᱼᱟ᱾ ᱟᱪᱪᱷᱟ, ᱱᱚᱰᱮ ᱜᱟᱹᱰᱤ ᱠᱚ ᱵᱷᱤᱛᱤᱨ, ᱱᱚᱰᱮ ᱨᱮᱸᱜᱮᱡ ᱵᱷᱤᱛᱤᱨ ᱠᱚ ᱯᱩᱨᱟᱹ ᱤᱭᱟᱹ ᱪᱟᱵᱟ ᱟᱠᱟᱱᱟ᱾ ᱤᱧ ᱦᱚᱸ ᱟᱹᱣᱨᱤᱧ ᱡᱚᱢᱟ᱾ ᱴᱷᱤᱠ ᱜᱮᱭᱟ, ᱤᱧ ᱦᱟᱸᱜ ᱟᱹᱰᱤ ᱞᱚᱜᱚᱱ ᱦᱟᱸᱜ ᱡᱟᱢᱥᱮᱫᱽᱯᱩᱨ ᱦᱟᱸᱜ ᱤᱧ ᱥᱮᱱᱚᱜᱼᱟ, ᱡᱚᱛᱚ ᱦᱚᱲ ᱥᱟᱞᱟᱜ ᱤᱧ ᱧᱟᱯᱟᱢᱟ ᱦᱟᱸᱜ᱾ ᱵᱟᱴ ᱠᱩᱥᱤ ᱧᱚᱜ ᱮᱱᱟᱹᱧ ᱡᱚᱛᱚ ᱦᱚᱲ ᱥᱟᱞᱟᱜ ᱮᱴᱞᱤᱥᱴ ᱠᱤᱪᱷᱩ ᱴᱟᱭᱤᱢ ᱵᱟᱠᱷᱨᱟ ᱧᱟᱯᱟᱢ ᱦᱩᱭᱮᱱᱟ᱾ ᱪᱚᱞᱚ, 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 ᱪᱚᱞᱚ᱾ ᱟᱪᱪᱷᱟ, ᱴᱷᱤᱠ ᱜᱮᱭᱟ, ᱥᱮᱱᱚᱜ ᱯᱮ᱾ गेट के अंदर घुसाना गाड़ी। ᱮᱠᱪᱩᱭᱮᱞᱤ ᱡᱚᱢ ᱵᱟᱲᱟ ᱠᱮᱜᱼᱟ ᱞᱮ, ᱧᱤᱫᱟᱹ ᱱᱤᱛᱚᱝ ᱦᱩᱭᱩᱜ ᱠᱟᱱᱟ ᱛᱤᱱᱟᱹᱜ, 12:30, 1 ᱵᱟᱡᱟᱜ ᱞᱟᱹᱜᱤᱫ ᱯᱨᱳᱜᱨᱟᱢ ᱪᱟᱵᱟᱭᱮᱱᱟ᱾ ᱦᱮᱸ? ᱦᱚᱸ, ᱢᱟ ᱡᱩᱞ ᱯᱮ ᱞᱟᱭᱤᱴ ᱠᱚ ᱢᱟᱨᱥᱟᱞ᱾ ᱟᱫᱚ ᱯᱨᱳᱜᱨᱟᱢ ᱟᱹᱰᱤ ᱵᱷᱟᱹᱜᱤ ᱜᱮ ᱦᱩᱭᱮᱱᱟ, ᱢᱩᱪᱟᱹᱫ ᱨᱤᱧ ᱥᱮᱴᱮᱨᱮᱱᱟ᱾ ᱟᱨ ᱱᱚᱰᱮ ᱡᱟᱦᱟᱸ ᱟᱞᱮ ᱵᱟᱨᱤᱯᱟᱫᱟ ᱨᱮᱱ ᱥᱟᱭᱤᱰ ᱰᱮᱱᱥᱟᱨ ᱜᱤᱫᱽᱨᱟᱹ ᱠᱚ ᱛᱟᱦᱮᱸ ᱞᱮᱱᱟ, ᱮᱠᱪᱩᱭᱮᱞᱤ ᱤᱧ ᱛᱮᱦᱮᱧ ᱟᱵᱛᱟᱨ ᱧᱮᱞᱟᱹᱧ ᱜᱟᱯᱟ, ᱚᱱᱟ ᱠᱷᱟᱹᱛᱤᱨ ᱵᱟᱹᱧ ᱛᱟᱦᱮᱱ ᱠᱟᱱᱟ, ᱜᱟᱹᱰᱤ ᱦᱚᱸ ᱵᱷᱮᱡᱟ ᱨᱩᱣᱟᱹᱲ, ᱱᱚᱣᱟ ᱜᱟᱹᱰᱤ ᱛᱤᱧ ᱦᱮᱡ ᱞᱮᱱᱟ᱾ ᱱᱩᱠᱩ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱯᱟᱸᱪ ᱡᱚᱱ ᱜᱟᱱ ᱱᱚᱣᱟ ᱛᱤᱧ ᱵᱷᱮᱡᱟᱭᱮᱫ ᱠᱚᱣᱟ ᱵᱟᱨᱤᱯᱟᱫᱟ, ᱮᱴᱞᱤᱥᱴ ᱠᱚ ᱥᱮᱴᱮᱨᱚᱜ ᱢᱟ᱾ ᱟᱨ ᱠᱤᱪᱷᱩ ᱜᱟᱱ ᱫᱚ ᱦᱟᱸᱜ ᱚᱸᱰᱮ ᱱᱟᱜ ᱠᱚ ᱵᱟᱥᱟᱜ ᱠᱟᱱᱟ, ᱤᱧ ᱦᱚᱸᱧ ᱵᱟᱥᱟᱜ ᱠᱟᱱᱟ, ᱵᱟᱴ ᱤᱧ ᱫᱚ ᱠᱟᱴᱟᱠ ᱤᱧ ᱨᱩᱣᱟᱹᱲᱟ ᱱᱤᱛᱚᱝ᱾ ᱥᱟᱹᱜᱩᱱ ᱛᱮᱞᱮ ᱚᱸᱰᱮ ᱞᱮ ᱛᱟᱦᱮᱱᱟ, ᱜᱟᱯᱟ ᱢᱩᱵᱷᱤ ᱞᱮ ᱧᱮᱞᱟ ᱟᱨ ᱯᱩᱨᱤ ᱥᱤ ᱵᱤᱪ ᱨᱮᱱᱟᱜ ᱫᱟᱬᱟᱱ ᱨᱮᱭᱟᱜ ᱯᱞᱟᱱ ᱢᱮᱱᱟᱜᱼᱟ ᱜᱟᱯᱟ ᱦᱟᱸᱜ᱾ ᱟᱨ ᱮᱠᱥᱯᱤᱨᱤᱭᱮᱱᱥ ᱢᱟ ᱞᱟᱥᱴ ᱢᱳᱢᱮᱱᱴ ᱨᱮ ᱟᱹᱰᱤ ᱜᱟᱱ ᱵᱷᱟᱹᱜᱤ ᱛᱟᱦᱮᱸ ᱞᱮᱱᱟ᱾ ᱡᱟᱦᱟᱸᱭ ᱠᱚ ᱵᱷᱩᱵᱽᱱᱮᱥᱚᱨ ᱨᱮ ᱯᱮ ᱦᱮᱡ ᱞᱮᱱᱟ, ᱨᱩᱣᱟᱹᱲ ᱞᱮᱱᱟ ᱯᱮ, ᱵᱟᱯᱮ ᱧᱮᱞ ᱞᱤᱫᱤᱧᱟ, ᱴᱷᱤᱠ ᱜᱮᱭᱟ, ᱵᱞᱚᱜ ᱨᱮ ᱧᱮᱞ ᱯᱮ, ᱵᱷᱤᱰᱤᱭᱳ ᱨᱮ, ᱟᱨ ᱧᱮᱞ ᱠᱤᱫᱤᱧᱟ ᱯᱮ᱾ ᱟᱨ ᱞᱟᱥᱴ ᱢᱳᱢᱮᱱᱴ ᱨᱮ ᱟᱹᱰᱤ ᱜᱟᱱ ᱞᱮ ᱮᱱᱡᱚᱭ ᱠᱮᱫᱟ, ᱟᱹᱰᱤ ᱜᱟᱱ ᱫᱩᱞᱟᱹᱲ ᱠᱚ ᱮᱢᱟᱫ ᱛᱤᱧᱟ ᱡᱚᱛᱚ ᱦᱚᱲ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱣᱟ ᱫᱚ ᱠᱤᱰ ᱠᱮᱢᱯᱟᱥ ᱠᱟᱱᱟ᱾ ᱱᱚᱛᱮ ᱠᱟᱹᱴᱤᱡ ᱫᱩᱞᱟᱹᱲ ᱢᱮ᱾ ᱦᱮᱸ᱾ ᱢᱟ, ᱞᱟᱹᱭ ᱢᱮ᱾ ᱟᱞᱮ ᱦᱚᱸ ᱢᱮᱱᱟᱜ ᱞᱮ ᱜᱮᱭᱟ᱾ ᱦᱮᱸ᱾ ᱱᱤᱭᱟᱹ ᱞᱚᱵᱚ ᱵᱟᱹᱵᱩ ᱥᱟᱞᱟᱜ ᱢᱮᱱᱟᱜ ᱞᱮ ᱜᱮᱭᱟ᱾ ᱟᱫᱚ ᱱᱤᱛᱚᱜ ᱱᱟᱜ ᱞᱮ ᱪᱟᱞᱟᱜ ᱠᱟᱱᱟ ᱜᱮᱥᱴ ᱦᱟᱣᱩᱥ ᱛᱮ᱾ ᱳᱠᱮ᱾ ᱜᱮᱥᱴ ᱦᱟᱣᱩᱥ ᱨᱮ ᱛᱮᱦᱮᱧ ᱢᱟ ᱛᱟᱦᱮᱱ ᱦᱩᱭᱩᱜᱼᱟ᱾ ᱦᱮᱸ᱾ ᱚᱱᱠᱟ 7-8 ᱫᱤᱱ ᱨᱮ ᱥᱴᱮ ᱯᱨᱳᱜᱨᱟᱢ ᱢᱮᱱᱟᱜᱼᱟ ᱵᱷᱩᱵᱽᱱᱮᱥᱚᱨ ᱨᱮ᱾ ᱦᱮᱸ᱾ ᱟᱫᱚ ᱚᱸᱰᱮ ᱜᱮᱞᱮ ᱛᱟᱦᱮᱱᱟ᱾ ᱳᱠᱮ᱾ ᱟᱫᱚ ᱢᱚᱱᱮ ᱛᱮᱢᱟᱞᱮ ᱢᱮᱱᱮᱜᱼᱟ ᱞᱚᱵᱚ ᱵᱟᱹᱵᱩ ᱞᱮ ᱤᱫᱤ ᱛᱚᱨᱟᱭᱟ, ᱠᱤᱱᱛᱩ ᱟᱞᱮ ᱥᱟᱞᱟᱜ ᱵᱟᱭ ᱪᱟᱞᱟᱜᱼᱟ ᱢᱮᱱᱮᱜᱼᱟᱭ᱾ ᱵᱟᱝᱟ, ᱟᱪᱪᱷᱟ᱾ ᱥᱮᱱᱚᱜ ᱟᱹᱧ, ᱥᱮᱱᱚᱜ ᱟᱹᱧ᱾ ᱧᱮᱞ ᱤᱧ ᱱᱟᱦᱟᱜ, ᱱᱤᱛᱚᱝ ᱫᱷᱟᱹᱵᱤᱡ ᱟᱹᱣᱨᱤᱧ ᱰᱤᱥᱟᱭᱤᱰᱟ ᱱᱟᱦᱟᱜ᱾ ᱛᱚ ᱟᱹᱣᱨᱤᱧ ᱰᱤᱥᱟᱭᱤᱰᱟ, ᱱᱚᱣᱟ ᱠᱷᱟᱹᱛᱤᱨ ᱡᱚᱛᱚ ᱦᱚᱲ ᱜᱮᱠᱚ ᱦᱚᱦᱚᱣᱟᱹᱧ ᱠᱟᱱᱟ᱾ ᱛᱚ ᱱᱟᱦᱟᱜ ᱨᱚᱯᱚᱲ ᱵᱟᱲᱟ ᱠᱟᱛᱮ ᱱᱟᱦᱟᱜ ᱧᱮᱞ ᱦᱩᱭᱩᱜᱼᱟ ᱪᱮᱫ ᱤᱧ ᱪᱤᱠᱟᱹ, ᱚᱠᱟ ᱥᱮᱫ ᱤᱧ ᱥᱮᱱᱚᱜᱼᱟ᱾ 2 ᱵᱟᱡᱟᱜ, 2-3 ᱵᱟᱡᱮ ᱵᱟᱠᱷᱟᱱ ᱧᱤᱫᱟᱹ ᱱᱟᱦᱟᱜ ᱡᱟᱦᱟᱸ ᱥᱮᱫ ᱜᱮ ᱱᱟᱭᱤᱴ ᱟᱣᱩᱴ ᱞᱮ ᱩᱴᱷᱟᱹᱣᱟ᱾ ᱧᱮᱞ ᱠᱟᱛᱮ ᱥᱮᱱᱚᱜ ᱯᱮ ᱵᱷᱟᱹᱜᱤ ᱛᱮ, ᱵᱟᱭ ᱵᱟᱭ ᱜᱤᱫᱽᱨᱟᱹ ᱠᱚ᱾ ᱯᱷᱳᱱ ᱯᱮ ᱱᱟᱦᱟᱜ᱾ ᱴᱷᱤᱠ ᱜᱮᱭᱟ, ᱦᱮᱸ᱾ ᱥᱮᱴᱮᱨ ᱠᱟᱛᱮ ᱯᱷᱳᱱᱟᱹᱧ ᱯᱮ, ᱦᱮᱸ᱾ ᱪᱚᱞᱚ, ᱜᱟᱹᱰᱤ ᱛᱤᱧ ᱵᱟᱹᱱᱩᱜᱼᱟ ᱱᱤᱛᱚᱝ ᱫᱚ, ᱤᱧ ᱦᱚᱸ ᱮᱴᱟᱜ ᱦᱚᱲ ᱪᱮᱛᱟᱱ ᱨᱮ ᱰᱤᱯᱮᱱᱰ ᱧᱚᱜ ᱞᱟᱜᱟᱜ᱾ ᱴᱷᱤᱠ ᱜᱮᱭᱟ, ᱥᱚᱛᱭᱚᱢ ᱯᱟᱨᱯᱷᱚᱨᱢᱮᱱᱥ ᱛᱮ ᱞᱟᱸᱜᱟ ᱟᱠᱟᱱᱟ, ᱚᱱᱟ ᱠᱷᱟᱹᱛᱤᱨ ᱛᱟᱭ ᱱᱚᱰᱮ ᱢᱟᱥᱟᱡᱽ ᱪᱟᱹᱞᱩ ᱟᱠᱟᱱᱟ᱾ ᱦᱮᱞᱳ ᱜᱟᱭᱥ, ᱧᱮᱞ ᱫᱟᱲᱮᱭᱟᱜ ᱠᱟᱱᱟ ᱯᱮ, ᱟᱫᱚ ᱟᱹᱰᱤ ᱤᱧᱟᱹᱜ ᱴᱨᱤᱴᱢᱮᱱᱴ ᱪᱟᱹᱞᱩ ᱟᱠᱟᱱᱟ ᱚᱱᱟ ᱞᱟᱸᱜᱟ ᱯᱚᱨᱮ᱾ ᱟᱨ ᱚᱠᱚᱭ ᱴᱨᱤᱴᱢᱮᱱᱴ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱢᱤᱫᱴᱤᱡ ᱟᱵᱚᱭᱤᱡ, ᱳ ᱢᱟᱭ ᱜᱚᱰ, ᱟᱵᱚᱭᱤᱡ ᱥᱟᱱᱛᱟᱞ ᱨᱤᱱᱤᱡ ᱢᱤᱫᱴᱤᱡ᱾ ᱪᱚᱞᱚ᱾ अभी आप मेरा करेंगे, इसलिए आपको करने दे रहे हैं। ᱳ, ᱱᱩᱭ, ᱦᱟᱹᱱᱤ ᱱᱩᱭᱮ ᱢᱟᱹᱞᱤᱥᱮᱭᱟ, ᱱᱩᱭ ᱟᱡ ᱮ ᱢᱟᱹᱞᱤᱥᱮᱭᱟ᱾ ᱤᱧ ᱫᱚ ᱵᱟᱹᱧ ᱢᱟᱹᱞᱤᱥ ᱠᱚᱣᱟ ᱚᱠᱚᱭ ᱦᱚᱸ᱾ ᱧᱮᱞ ᱫᱟᱲᱮᱭᱟᱜ ᱠᱟᱱᱟ ᱯᱮ, ᱟᱫᱚ ᱤᱧᱟᱹᱜ ᱫᱚ ᱢᱚᱡᱟ ᱜᱮ ᱢᱚᱡᱟ᱾ ᱛᱚ ᱱᱚᱣᱟ ᱫᱚ ᱠᱤᱴ ᱠᱮᱢᱯᱟᱥ ᱨᱮᱭᱟᱜ ᱡᱟᱦᱟᱸ ᱢᱮᱱᱟᱜᱼᱟ, ᱤᱭᱟᱹ ᱠᱟᱱᱟ, ᱡᱟᱦᱟᱸ ᱴᱷᱮᱱ ᱯᱨᱳᱜᱨᱟᱢ ᱦᱩᱭᱩᱜ ᱠᱟᱱ ᱛᱟᱦᱮᱱᱟ, ᱚᱱᱟ ᱮᱱᱴᱨᱟᱱᱥ ᱠᱟᱱᱟ᱾ ᱛᱤᱱᱟᱹᱜ ᱠᱟᱞᱟᱨᱯᱷᱩᱞ ᱠᱚ ᱥᱟᱡᱟᱣ ᱞᱮᱜᱼᱟ᱾ ᱵᱟᱴ ᱞᱮᱴ ᱨᱤᱧ ᱦᱮᱡ ᱮᱱᱟ, ᱵᱷᱟᱹᱜᱤ ᱫᱷᱟᱨᱟ ᱵᱞᱚᱜᱤᱝ ᱠᱚ ᱦᱩᱭ ᱠᱚᱜᱼᱟ, ᱡᱚᱛᱚ ᱦᱚᱲ ᱠᱚ ᱦᱮᱡ ᱞᱮᱱᱟ, ᱩᱱᱟᱹᱜ ᱰᱷᱮᱨ ᱟᱨᱴᱤᱥᱴ ᱠᱚ, ᱤᱭᱟᱹ ᱠᱚ, ᱵᱟᱴ ᱞᱮᱴ ᱮᱱᱟᱹᱧ᱾ ᱛᱚ ᱮᱱᱛᱮ ᱨᱮᱦᱚᱸ ᱟᱹᱰᱤ ᱜᱟᱱᱤᱧ ᱮᱱᱡᱚᱭ ᱠᱮᱜᱼᱟ, ᱠᱩᱥᱤ ᱧᱚᱜ ᱢᱤᱱᱟᱹᱧᱟ ᱛᱮᱦᱮᱧ᱾ ᱟᱨ ᱪᱮᱫ ᱤᱧ ᱢᱮᱱᱟ, ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱵᱛᱟᱨ ᱧᱮᱞ ᱵᱚᱱ ᱥᱮᱱᱚᱜᱼᱟ, ᱯᱩᱨᱤ ᱫᱟᱬᱟᱱ ᱵᱚᱱ ᱥᱮᱱᱚᱜᱼᱟ᱾ ᱰᱚᱞᱤ ᱛᱟᱠᱚ ᱡᱚᱛᱚ ᱦᱚᱲ ᱱᱟᱜ ᱠᱚ ᱛᱟᱦᱮᱱ ᱠᱟᱱ ᱜᱮᱭᱟ, ᱚᱱᱟ ᱠᱷᱟᱹᱛᱤᱨ ᱤᱧ ᱦᱚᱧ ᱛᱟᱦᱮᱸᱭᱮᱱᱟ᱾ ᱛᱚ ᱧᱮᱞ ᱞᱟᱹᱜᱤᱫ ᱜᱟᱯᱟ ᱵᱚᱱ ᱧᱟᱯᱟᱢᱟ᱾ ᱵᱟᱭ ᱵᱟᱭ, ᱜᱩᱰ ᱱᱟᱭᱤᱴ᱾